ᱯᱩᱭᱞᱩ ᱨᱮ ᱥᱟᱱᱟᱢ ᱠᱚ ᱡᱚᱦᱟᱨ, ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱦᱮᱡ ᱦᱩᱭ ᱠᱟᱱᱟ ᱦᱟᱸᱜ ᱳᱭᱮᱥᱴ ᱵᱮᱝᱜᱚᱞ, ᱡᱷᱟᱲᱜᱨᱟᱢ ᱰᱤᱥᱴᱨᱤᱠᱴ᱾ ᱟᱨ ᱱᱚᱰᱮ ᱜᱮ ᱢᱟᱢᱚ ᱦᱚᱲ ᱥᱟᱞᱟᱜ, ᱢᱟᱢᱚ ᱚᱲᱟᱜ ᱨᱮᱜᱮ ᱱᱚᱰᱮ ᱵᱮᱱᱟᱣ ᱦᱩᱭ ᱠᱟᱱᱟ᱾ ᱟᱫᱚ ᱢᱟᱢᱚ ᱜᱮᱵᱚ ᱠᱩᱞᱤᱭᱮᱭᱟ, ᱞᱟᱹᱭᱟᱭ᱾ ᱱᱚᱣᱟ ᱟᱹᱛᱩ ᱠᱩᱲᱦᱟᱹᱨᱤᱭᱟᱹ, ᱯᱳᱥᱴ ᱚᱯᱷᱤᱥ ᱴᱩᱞᱤᱵᱚᱲ, ᱛᱷᱟᱱᱟ ᱡᱟᱢᱵᱚᱱᱤ, ᱡᱤᱞᱟᱹ ᱫᱚ ᱡᱷᱟᱲᱜᱨᱟᱢ᱾ ᱤᱭᱩᱴᱩᱵᱽ ᱪᱮᱱᱮᱞ ᱥᱨᱤᱡᱚᱱ ᱠᱩᱢᱟᱨ ᱢᱩᱨᱢᱩ, ᱢᱳᱵᱟᱭᱤᱞ ᱱᱟᱢᱵᱟᱨ 7735145774᱾ ᱟᱨ ᱱᱚᱝᱠᱟ ᱵᱷᱤᱛ ᱯᱚᱛᱟᱣ ᱦᱚᱪᱚ ᱠᱚᱨᱮᱱᱟᱜ ᱤᱪᱪᱷᱟ ᱠᱚ ᱢᱮᱱᱟᱜ ᱯᱮᱭᱟ, ᱮᱱᱠᱷᱟᱱ ᱱᱚᱣᱟ ᱱᱟᱢᱵᱟᱨ ᱡᱳᱜᱟᱡᱳᱜᱽ ᱛᱟᱵᱚᱱ ᱯᱮ᱾ ᱟᱨ ᱧᱮᱞᱟᱵᱚᱱ ᱚᱠᱟ ᱞᱮᱠᱟ ᱦᱟᱸᱜ ᱱᱚᱰᱮ ᱥᱟᱡᱟᱣ ᱦᱩᱭ ᱠᱟᱱᱟ᱾ ᱟᱨ ᱫᱩᱣᱟᱹᱨ ᱨᱮ ᱚᱞ ᱦᱩᱭ ᱠᱟᱱᱟ ᱦᱟᱸᱜ ᱢᱩᱨᱢᱩ ᱵᱟᱠᱷᱳᱞ, ᱱᱚᱣᱟ ᱫᱚ ᱢᱩᱨᱢᱩ ᱚᱲᱟᱜ ᱨᱮᱜᱮ ᱦᱟᱸᱜ ᱱᱤᱭᱟᱹ ᱫᱚ ᱦᱚᱸ ᱵᱟᱦᱟ ᱵᱚ ᱵᱮᱱᱟᱣ ᱟᱠᱟᱫᱼᱟ᱾ ᱟᱨ ᱱᱚᱝᱠᱟ ᱦᱟᱸᱜ ᱠᱩᱞᱦᱤ ᱯᱟᱥᱴᱟ ᱧᱮᱞᱚᱜ ᱠᱟᱱᱟ᱾ ᱟᱨ ᱱᱚᱰᱮ ᱦᱚᱸ ᱵᱟᱨ ᱥᱟᱭᱤᱰ ᱨᱮ ᱵᱮᱱᱟᱣ ᱟᱠᱟᱱᱟ ᱦᱟᱸᱜ, ᱱᱚᱛᱮ ᱵᱚᱱ ᱧᱮᱞᱟ, ᱱᱚᱛᱮ ᱦᱟᱸᱜ ᱥᱟᱢᱟᱝ ᱯᱟᱥᱴᱟ, ᱱᱚᱛᱮ ᱦᱟᱸᱜ ᱚᱱᱠᱟ ᱵᱟᱲᱜᱮ ᱯᱟᱥᱴᱟ ᱠᱟᱱᱟ᱾ ᱡᱚᱠᱷᱚᱱ ᱱᱚᱣᱟ ᱵᱷᱤᱛ ᱧᱮᱞ ᱦᱩᱭᱱᱟ, ᱵᱷᱤᱛ ᱨᱮᱱᱟᱜ ᱠᱚᱱᱰᱤᱥᱚᱱ ᱧᱮᱞᱮᱫᱼᱟ ᱵᱚᱱ, ᱯᱩᱨᱟᱹ ᱪᱚᱠᱞᱟᱜ ᱪᱚᱠᱞᱟᱜ ᱪᱷᱟᱰᱟᱜ ᱠᱟᱱᱟ᱾ ᱟᱫᱚ ᱩᱱᱤ ᱢᱟᱢᱚ ᱢᱮᱛᱟ ᱦᱩᱭᱩᱜ ᱠᱟᱱᱟ ᱡᱮ ᱱᱚᱣᱟ ᱵᱷᱤᱛ ᱫᱚ ᱫᱚᱲᱦᱟ ᱡᱮᱨᱮᱲ ᱟᱹᱨᱩ ᱦᱩᱭᱩᱜᱼᱟ, ᱤᱱᱟᱹ ᱯᱚᱨᱮ ᱱᱚᱣᱟ ᱨᱮ ᱵᱟᱦᱟ ᱵᱮᱱᱟᱣ ᱜᱟᱱᱚᱜᱼᱟ᱾ ᱤᱱᱟᱹ ᱯᱚᱨᱮ ᱦᱟᱸᱜ ᱫᱚᱲᱦᱟ ᱱᱚᱜᱼᱚ ᱱᱚᱝᱠᱟ ᱠᱚ ᱡᱮᱨᱮᱲ ᱠᱮᱜᱼᱟ ᱠᱚ, ᱟᱨ ᱱᱚᱣᱟ ᱫᱚ ᱯᱩᱸᱰ ᱦᱟᱥᱟ ᱛᱮᱠᱚ ᱯᱚᱛᱟᱣ ᱠᱟᱜᱼᱟ ᱠᱚ᱾ ᱮᱱᱠᱷᱟᱱ ᱱᱚᱣᱟ ᱪᱮᱛᱟᱱ ᱨᱮ ᱟᱵᱚ ᱦᱚᱸ ᱫᱚᱲᱦᱟ ᱯᱚᱛᱟᱣ ᱨᱩᱣᱟᱹᱲᱟᱵᱚᱱ ᱰᱤᱥᱴᱮᱢᱯᱟᱨ ᱛᱮ᱾ ᱟᱨ ᱱᱚᱜᱼᱚ ᱱᱚᱝᱠᱟ ᱱᱟᱯ ᱠᱚ ᱪᱟᱞᱟᱜ ᱠᱟᱱᱟ᱾ ᱟᱨ ᱱᱤᱛᱚᱜ ᱰᱤᱥᱴᱮᱢᱯᱟᱨ ᱱᱚᱜᱼᱚᱭ ᱜᱷᱩᱞᱟᱹᱣ ᱪᱟᱞᱟᱣ ᱦᱩᱭᱱᱟ᱾ ᱟᱨ ᱱᱚᱜᱼᱚ ᱱᱚᱝᱠᱟ ᱜᱷᱩᱞᱟᱹᱣᱮᱫ ᱟᱹᱧ᱾ ᱟᱨ ᱵᱮᱥᱤ ᱯᱟᱛᱞᱟ ᱦᱚᱸ ᱵᱟᱝᱟ, ᱵᱮᱥᱤ ᱢᱚᱴᱟ ᱦᱚᱸ ᱵᱟᱝᱟ᱾ ᱟᱨ ᱱᱚᱜᱼᱚ ᱱᱚᱝᱠᱟ ᱱᱤᱛᱚᱜ ᱰᱤᱥᱴᱮᱢᱯᱟᱨ ᱡᱚᱫ ᱪᱟᱞᱟᱜ ᱠᱟᱱᱟ᱾ ᱟᱨ ᱱᱚᱛᱮ ᱨᱮ ᱢᱟᱢᱚ ᱦᱚᱸ ᱯᱤᱸᱰᱟᱹ ᱫᱷᱟᱨᱮ ᱫᱷᱟᱨᱮ ᱛᱮ ᱚᱱᱟ ᱦᱟᱥᱟᱭ ᱮᱢᱮᱜᱼᱟᱭ᱾ ᱟᱞᱮ ᱛᱟᱲᱟᱢ ᱠᱚ ᱟᱞᱮ ᱞᱮ ᱯᱚᱨᱮᱥᱟᱱᱚᱜ ᱢᱟ᱾ ᱟᱨ ᱱᱚᱜᱼᱚ ᱱᱚᱝᱠᱟ ᱜᱨᱟᱯᱷᱤᱠ ᱠᱚ ᱱᱤᱛᱚᱜ ᱪᱟᱹᱞᱩᱭᱮᱱᱟ᱾ ᱱᱚᱰᱮ ᱜᱨᱟᱯᱷᱤᱠ ᱨᱮ ᱢᱮᱱᱟᱜ ᱠᱤᱱᱟ ᱠᱚᱢᱚᱞ ᱟᱨ ᱥᱚᱱᱚᱛ ᱵᱟᱹᱵᱩ᱾ ᱟᱨ ᱱᱚᱛᱮ ᱦᱚᱸ ᱱᱚᱜᱼᱚ ᱱᱚᱝᱠᱟ ᱵᱮᱥ ᱠᱚ ᱯᱩᱨᱟᱹᱣᱮᱱᱟ᱾ ᱟᱨ ᱱᱚᱰᱮ ᱧᱤᱫᱟᱹ ᱠᱟᱹᱢᱤ ᱪᱟᱞᱟᱜ ᱠᱟᱱᱟ ᱱᱚᱛᱮ ᱫᱚ᱾ ᱟᱨ ᱱᱚᱜᱼᱚ ᱱᱚᱝᱠᱟ ᱦᱟᱸᱜ ᱫᱚᱥᱟᱨ ᱦᱤᱞᱳᱜ ᱫᱚ ᱱᱚᱝᱠᱟ ᱟᱨ ᱵᱟᱦᱟ ᱵᱮᱱᱟᱣ ᱦᱚᱸ ᱱᱚᱜᱼᱚ ᱱᱚᱝᱠᱟ ᱪᱟᱹᱞᱩᱭᱮᱱᱟ᱾ ᱰᱤᱥᱴᱮᱢᱯᱟᱨ ᱠᱚ ᱮᱢ ᱡᱩᱛ ᱞᱮᱱᱟ ᱢᱟᱲᱟᱝ ᱦᱤᱞᱳᱜ ᱨᱮᱜᱮ ᱵᱟᱦᱟ ᱨᱮ᱾ ᱟᱨ ᱧᱮᱞᱮᱫ ᱟᱵᱚᱱ ᱡᱚᱛᱚ ᱨᱮ ᱯᱩᱸᱰ ᱯᱩᱸᱰ ᱮᱢ ᱟᱠᱟᱱᱟ᱾ ᱟᱨ ᱱᱚᱣᱟ ᱫᱚ ᱦᱟᱸᱜ ᱪᱮᱫ ᱠᱷᱟᱹᱛᱤᱨ ᱞᱮ ᱮᱢ ᱟᱠᱟᱫ ᱯᱩᱸᱰ ᱯᱩᱸᱰ, ᱴᱷᱤᱠᱟᱹ ᱫᱟᱲᱮᱭᱟᱜ ᱠᱟᱱᱟ ᱵᱚᱱ ᱡᱮ ᱱᱚᱣᱟ ᱡᱟᱦᱟᱸ ᱵᱟᱦᱟ ᱵᱚᱱ ᱧᱮᱞᱮᱫᱼᱟ, ᱱᱚᱣᱟ ᱯᱩᱨᱟᱹ ᱥᱟᱭᱱᱤᱝ ᱦᱤᱡᱩᱜ ᱠᱟᱱᱟ, ᱡᱟᱦᱟᱸ ᱞᱮᱠᱟ ᱵᱚᱱ ᱧᱮᱞᱮᱫᱼᱟ᱾ ᱟᱨ ᱡᱩᱫᱤ ᱰᱤᱥᱴᱮᱢᱯᱟᱨ ᱵᱟᱵᱚ ᱮᱢᱟ, ᱮᱱᱠᱷᱟᱱ ᱥᱟᱭᱱᱤᱝ ᱵᱟᱭ ᱦᱤᱡᱩᱜᱼᱟ᱾ ᱟᱨ ᱱᱚᱰᱮ ᱥᱯᱨᱮ ᱠᱟᱹᱢᱤ ᱪᱟᱹᱞᱩ ᱟᱠᱟᱱᱟ᱾ ᱟᱨ ᱰᱤᱡᱟᱭᱤᱱ ᱨᱮᱠᱤᱱ ᱥᱯᱨᱮᱭᱮᱫᱼᱟ ᱥᱩᱱᱤᱞ ᱫᱟᱫᱟ ᱟᱨ ᱵᱷᱤᱵᱷᱩ ᱵᱷᱟᱭ᱾ ᱟᱨ ᱟᱹᱰᱤ ᱪᱮᱦᱨᱟ ᱧᱮᱞᱚᱜ ᱠᱟᱱᱟ ᱦᱟᱸᱜ ᱛᱷᱚᱢᱵᱤ ᱠᱚ ᱛᱟᱵᱚᱱ᱾ ᱢᱮᱥᱤᱱ ᱛᱮ ᱡᱚᱛᱚ ᱥᱯᱨᱮᱜ ᱠᱟᱱᱟ ᱦᱟᱸᱜ᱾ ᱟᱨ ᱱᱚᱰᱮ ᱠᱤᱪᱷᱩᱜᱟᱱ ᱠᱟᱹᱢᱤ ᱠᱚ ᱟᱫᱷᱟ ᱜᱚᱜ ᱠᱟᱱᱟ᱾ ᱟᱨ ᱱᱚᱛᱮ ᱨᱮ ᱠᱚᱢᱚᱞ ᱫᱟᱫᱟ ᱦᱚᱸ ᱪᱷᱩᱴᱟᱹᱣ ᱠᱟᱱᱟᱭ᱾ ᱟᱨ ᱥᱩᱱᱤᱞ ᱫᱟᱫᱟ ᱦᱚᱸ ᱠᱟᱴᱤᱝ ᱮᱜᱼᱟᱭ᱾ ᱟᱨ ᱥᱚᱱᱚᱛ ᱵᱟᱹᱵᱩ ᱦᱚᱸ ᱯᱩᱨᱟᱹ ᱡᱳᱨᱥᱳᱨ ᱵᱟᱦᱟ ᱵᱮᱱᱟᱣ ᱪᱷᱩᱴᱟᱹᱣ ᱟᱠᱟᱱ ᱛᱟᱵᱚᱱᱟ᱾ ᱱᱚᱜᱼᱚ ᱱᱚᱝᱠᱟ᱾ ᱟᱨ ᱱᱚᱛᱮ ᱨᱮ ᱥᱩᱱᱤᱞ ᱟᱨ ᱠᱚᱢᱚᱞ ᱫᱟᱫᱟ ᱢᱮᱱᱟᱜ ᱠᱤᱱᱟ ᱦᱟᱸᱜ, ᱰᱤᱥᱴᱮᱢᱯᱟᱨ ᱠᱤᱱ ᱜᱩᱞᱟᱹᱣᱮᱫᱼᱟ᱾ ᱱᱚᱰᱮ ᱦᱟᱸᱜ ᱡᱟᱦᱟᱸ ᱯᱩᱸᱰ ᱯᱩᱸᱰ ᱧᱮᱞᱚᱜ ᱠᱟᱱᱟ ᱦᱟᱸᱜ, ᱞᱟᱛᱟᱨ ᱨᱮ ᱥᱠᱟᱴᱤᱝ ᱵᱟᱠᱷᱨᱟ ᱱᱚᱰᱮ ᱦᱟᱸᱜ ᱡᱚᱫ ᱟᱵᱚᱱ, ᱚᱱᱟ ᱵᱟᱠᱷᱨᱟ ᱜᱩᱞᱟᱹᱣ ᱪᱟᱞᱟᱜ ᱠᱟᱱᱟ᱾ ᱟᱨ ᱱᱚᱛᱮ ᱨᱮ ᱥᱚᱱᱚᱛ ᱵᱟᱹᱵᱩ ᱦᱚᱸ ᱱᱚᱛᱮ ᱵᱟᱲᱜᱮ ᱯᱟᱥᱴᱟ ᱨᱮ ᱵᱟᱦᱟᱭ ᱵᱮᱱᱟᱣᱮᱫᱼᱟ᱾ ᱟᱨ ᱱᱚᱰᱮ ᱰᱤᱥᱴᱮᱢᱯᱟᱨ ᱡᱚᱫ ᱪᱟᱹᱞᱩ ᱟᱠᱟᱱᱟ᱾ ᱟᱨ ᱱᱚᱰᱮ ᱜᱚᱲᱚ ᱨᱮ ᱢᱮᱱᱟᱭᱟ ᱦᱟᱸᱜ ᱵᱤᱵᱩ ᱵᱷᱟᱭ, ᱩᱱᱤ ᱦᱚᱸ ᱜᱚᱲᱚᱣᱟᱭ ᱠᱟᱱᱟᱭ ᱰᱤᱥᱴᱮᱢᱯᱟᱨ ᱡᱚᱫ᱾ ᱟᱨ ᱱᱚᱛᱮ ᱨᱮ ᱥᱩᱱᱤᱞ ᱫᱟᱫᱟ ᱦᱚᱸ ᱯᱩᱨᱟᱹ ᱠᱟᱴᱤᱝ ᱮ ᱪᱷᱩᱴᱟᱹᱣ ᱟᱠᱟᱱᱟ᱾ ᱟᱨ ᱠᱚᱢᱚᱞ ᱫᱟᱫᱟ ᱦᱚᱸ ᱯᱩᱨᱟᱹ ᱥᱠᱟᱴᱤᱝ ᱵᱟᱠᱷᱨᱟ ᱯᱩᱨᱟᱹ ᱨᱮᱰᱤ ᱠᱟᱜᱼᱟᱭ, ᱡᱚᱫᱮᱜᱼᱟᱭ ᱟᱨᱟᱜᱟᱜ ᱛᱮ᱾ ᱟᱨ ᱵᱟᱦᱟ ᱠᱚ ᱱᱚᱛᱮ ᱫᱚ ᱯᱩᱨᱟᱹ ᱯᱷᱟᱭᱱᱮᱞ ᱠᱟᱱᱟ, ᱚᱱᱟ ᱥᱟᱢᱟᱝ ᱯᱟᱥᱴᱟ ᱫᱚ᱾ ᱟᱨ ᱱᱚᱛᱮ ᱵᱟᱲᱜᱮ ᱯᱟᱥᱴᱟ ᱵᱚᱱ ᱧᱮᱞᱮᱫᱼᱟ, ᱱᱚᱛᱮ ᱦᱚᱸ ᱠᱟᱹᱴᱤᱡ ᱵᱟᱹᱠᱤ ᱢᱮᱱᱟᱜᱼᱟ᱾ ᱟᱨ ᱱᱚᱛᱮ ᱨᱮ ᱯᱩᱨᱟᱹ ᱯᱷᱤᱱᱤᱥᱤᱝ ᱤᱫᱤᱭᱮᱫᱼᱟᱭ ᱥᱩᱱᱤᱞ ᱫᱟᱫᱟ ᱦᱟᱸᱜ ᱰᱤᱡᱟᱭᱤᱱ ᱠᱚ ᱛᱟᱵᱚᱱ᱾ ᱟᱨ ᱱᱚᱛᱮ ᱨᱮ ᱟᱲᱟᱜ ᱦᱩᱭ ᱠᱟᱱᱟ ᱦᱟᱸᱜ ᱟᱵᱚ ᱱᱟᱣᱟ ᱟᱨᱴᱤᱥᱴ ᱵᱤᱵᱩ ᱵᱷᱟᱭ᱾ ᱟᱨ ᱢᱮᱛᱟᱭ ᱠᱟᱹᱱᱟᱹᱧ, "ᱪᱚᱞᱚ ᱱᱚᱰᱮ ᱵᱟᱦᱟ ᱵᱮᱱᱟᱣ ᱢᱮ, ᱚᱠᱟ ᱞᱮᱠᱟᱢ ᱫᱟᱲᱮᱭᱟᱜ ᱠᱟᱱᱟ᱾" ᱟᱨ ᱥᱚᱱᱟᱛ ᱵᱟᱹᱵᱩ ᱦᱚᱸ ᱯᱩᱨᱟᱹ ᱡᱳᱨᱥᱳᱨ ᱪᱷᱩᱴᱟᱹᱣ ᱟᱠᱟᱱᱟᱭ, ᱩᱱᱤ ᱦᱚᱸ ᱵᱟᱦᱟᱭ ᱵᱮᱱᱟᱣᱮᱫᱼᱟ᱾ ᱟᱨ ᱧᱮᱞᱮ ᱠᱟᱱᱟ ᱵᱚᱱ ᱯᱩᱨᱟᱹ ᱦᱟᱱᱛᱮ ᱨᱮ ᱵᱤᱵᱩ ᱵᱷᱟᱭ ᱦᱚᱸᱭ ᱪᱷᱩᱴᱟᱹᱣ ᱟᱠᱟᱱᱟᱭ᱾ ᱟᱨ ᱱᱚᱛᱮᱱᱟᱜ ᱥᱟᱢᱟᱝ ᱥᱮᱫᱟᱜ ᱠᱟᱹᱢᱤ ᱫᱚ ᱦᱟᱸᱜ ᱯᱩᱨᱟᱹ ᱤᱱᱟᱹ ᱠᱷᱟᱹᱞᱤ ᱵᱚᱰᱟᱨ ᱠᱟᱹᱢᱤ ᱪᱟᱹᱞᱩ ᱠᱟᱱᱟ, ᱪᱮᱛᱟᱱ ᱛᱮ ᱵᱚᱰᱟᱨ ᱮ ᱯᱩᱨᱟᱹ ᱡᱚᱫᱮᱜᱼᱟ᱾ ᱟᱨ ᱥᱩᱱᱤᱞ ᱫᱟᱫᱟ ᱦᱚᱸ ᱱᱚᱜᱼᱚ ᱱᱚᱝᱠᱟᱭ ᱠᱟᱴᱤᱝ ᱤᱫᱤᱭᱮᱫᱼᱟ ᱦᱟᱸᱜ ᱰᱤᱡᱟᱭᱤᱱ ᱨᱮ᱾ ᱟᱨ ᱱᱚᱜᱼᱚᱭ ᱧᱮᱞ ᱟᱵᱚᱱ ᱵᱟᱦᱟ ᱠᱚ ᱯᱩᱨᱟᱹ ᱱᱚᱛᱮ ᱫᱚ ᱯᱩᱨᱟᱹ ᱯᱷᱤᱱᱤᱥᱤᱝ ᱮᱱᱟ, ᱠᱟᱹᱢᱤ ᱠᱚ ᱪᱟᱵᱟᱭᱮᱱᱟ ᱱᱚᱛᱮᱱᱟᱜ ᱫᱚ᱾ ᱟᱨ ᱱᱚᱛᱮ ᱵᱟᱲᱜᱮ ᱯᱟᱥᱴᱟ ᱥᱮᱫᱟᱜ ᱜᱮ ᱦᱟᱸᱜ ᱯᱩᱨᱟᱹ ᱥᱟᱠᱟᱢ ᱵᱟᱹᱠᱤ ᱢᱮᱱᱟᱜᱼᱟ, ᱥᱟᱠᱟᱢ ᱵᱮᱱᱟᱣ ᱪᱟᱹᱞᱩ ᱟᱠᱟᱱᱟ ᱦᱟᱸᱜ᱾ ᱟᱨ ᱠᱤᱪᱷᱩ ᱜᱟᱱ ᱵᱟᱦᱟ ᱠᱚᱦᱚᱸ ᱵᱟᱹᱠᱤ ᱢᱮᱱᱟᱜᱼᱟ᱾ ᱟᱨ ᱵᱚᱰᱟᱨ ᱦᱚᱸ ᱡᱚᱫ ᱪᱟᱞᱟᱜ ᱠᱟᱱᱟ᱾ ᱚᱱᱟ ᱵᱚᱰᱟᱨ ᱡᱚᱫ ᱪᱟᱵᱟ ᱞᱮᱱᱠᱷᱟᱱ ᱜᱮ ᱠᱟᱹᱢᱤ ᱱᱚᱰᱮᱱᱟᱜ ᱪᱟᱵᱟᱭᱮᱱᱟ᱾ ᱫᱤᱥᱚᱢ ᱚᱲᱟᱜ ᱫᱚ ᱦᱟᱸᱜ ᱱᱚᱝᱠᱟ ᱜᱮ ᱦᱟᱸᱜ᱾ ᱟᱨ ᱪᱮᱛᱟᱱ ᱦᱚᱸ ᱧᱮᱞ ᱯᱮ, ᱵᱟᱨ ᱛᱟᱞᱟ ᱚᱲᱟᱜ ᱠᱟᱱᱟ ᱱᱚᱣᱟ ᱦᱚᱸ᱾ ᱟᱨ ᱵᱷᱤᱛ ᱫᱚ ᱦᱟᱸᱜ ᱩᱱᱟᱹᱜ ᱫᱚ ᱵᱟᱝ ᱪᱮᱦᱨᱟᱱᱟ, ᱞᱮᱠᱤᱱ ᱱᱚᱣᱟ ᱟᱞᱮ ᱜᱮᱞᱮ ᱪᱮᱦᱨᱟ ᱦᱚᱪᱚ ᱟᱠᱟᱫ ᱵᱟᱦᱟ ᱵᱮᱱᱟᱣ ᱛᱮᱜᱮ᱾ ᱯᱮ ᱧᱮᱞ ᱫᱟᱲᱮᱭᱟᱜ ᱠᱟᱱᱟ ᱵᱷᱤᱛ ᱠᱚ ᱦᱟᱸᱜ᱾ ᱱᱚᱜᱼᱚ ᱱᱚᱝᱠᱟ ᱧᱮᱞᱚᱜ ᱠᱟᱱᱟ ᱵᱟᱦᱟ ᱠᱚ᱾ ᱟᱨ ᱱᱚᱰᱮ ᱵᱚ ᱵᱮᱱᱟᱣᱟ, ᱱᱚᱰᱮ ᱚᱞ ᱟᱠᱟᱱᱟ ᱦᱟᱸᱜ ᱫᱩᱣᱟᱹᱨ ᱨᱮ ᱢᱩᱨᱢᱩ ᱵᱟᱠᱷᱳᱞ᱾ ᱟᱨ ᱱᱤᱭᱟᱹ ᱫᱚ ᱦᱟᱸᱜ ᱢᱩᱨᱢᱩ ᱵᱟᱠᱷᱳᱞ ᱚᱲᱟᱜ ᱨᱮᱜᱮ ᱱᱚᱝᱠᱟ ᱦᱟᱸᱜ ᱵᱷᱤᱛ ᱵᱚ ᱥᱟᱡᱟᱣ ᱟᱠᱟᱫᱼᱟ᱾ ᱟᱨ ᱚᱲᱟᱜ ᱵᱷᱤᱛᱤᱨ ᱫᱚ ᱱᱚᱜᱼᱚ ᱱᱚᱝᱠᱟ ᱯᱞᱮᱱ ᱰᱤᱡᱟᱭᱤᱱ ᱜᱮ ᱵᱮᱱᱟᱣ ᱟᱠᱟᱱᱟ ᱦᱟᱸᱜ, ᱚᱱᱠᱟ ᱫᱚ ᱦᱟᱸᱜ ᱵᱟᱞᱮ ᱢᱮᱦᱱᱚᱛ ᱟᱠᱟᱫᱼᱟ ᱱᱚᱛᱮ ᱫᱚ, ᱠᱚᱢ ᱥᱚᱢ ᱛᱮ᱾ ᱱᱚᱛᱮ ᱫᱚ ᱥᱯᱨᱮ ᱵᱟᱦᱟ ᱵᱮᱱᱟᱣ ᱟᱠᱟᱱᱟ, ᱡᱟᱦᱟᱸ ᱛᱤᱱᱟᱹᱜ ᱵᱚᱱ ᱧᱮᱞᱮᱫᱼᱟ ᱡᱚᱛᱚ ᱥᱯᱨᱮ ᱵᱟᱦᱟ ᱠᱟᱱᱟ ᱱᱚᱣᱟ ᱠᱚᱫᱚ᱾ ᱚᱱᱠᱟ ᱵᱷᱤᱛ ᱞᱮ ᱥᱟᱡᱟᱣ ᱟᱠᱟᱫᱼᱟ ᱱᱤᱭᱟᱹ ᱫᱷᱟᱣ ᱦᱚᱸ᱾ ᱟᱨ ᱟᱹᱰᱤ ᱱᱟᱯᱟᱭ ᱱᱚᱰᱮ ᱵᱮᱱᱟᱣ ᱦᱩᱭᱱᱟ᱾ ᱟᱨ ᱡᱟᱦᱟᱸᱭ ᱠᱚᱯᱮ ᱠᱩᱥᱤᱭᱟᱜᱼᱟ, ᱟᱨ ᱱᱚᱰᱮ ᱟᱵᱚᱣᱟᱜ ᱪᱮᱱᱮᱞ ᱢᱮᱱᱟᱜᱼᱟ, ᱵᱷᱤᱛ ᱯᱚᱛᱟᱣ ᱢᱟ ᱵᱟᱞᱮ ᱚᱞ ᱞᱮᱜᱼᱟ, ᱡᱟᱭᱜᱟ ᱦᱚᱸ ᱵᱟᱝ ᱦᱩᱭ ᱞᱮᱱᱟ᱾ ᱱᱚᱰᱮ ᱟᱵᱚᱣᱟᱜ ᱪᱮᱱᱮᱞ ᱢᱮᱱᱟᱜᱼᱟ, ᱥᱨᱤᱡᱚᱱ ᱠᱩᱢᱟᱨ ᱢᱩᱨᱢᱩ, ᱟᱨ ᱢᱳᱵᱟᱭᱤᱞ ᱱᱚᱢᱵᱚᱨ ᱚᱞ ᱠᱟᱱᱟ 7735145774᱾ ᱱᱚᱣᱟ ᱨᱮ ᱡᱳᱜᱟᱡᱳᱜᱽ ᱠᱟᱛᱮ ᱟᱞᱮ ᱥᱟᱞᱟᱜ ᱯᱮ ᱠᱚᱱᱴᱮᱠᱟ᱾ ᱜᱚᱢᱠᱮ ᱥᱚᱱᱚᱛ ᱵᱟᱹᱵᱩ, ᱟᱨ ᱦᱟᱱᱛᱮ ᱨᱮ ᱢᱮᱱᱟᱭᱟ ᱵᱷᱤᱵᱩ ᱟᱨᱴᱤᱥᱴ, ᱱᱟᱣᱟ ᱟᱨᱴᱤᱥᱴ, ᱟᱨ ᱥᱩᱱᱤᱞ ᱫᱟᱫᱟ ᱢᱮᱱᱟᱭᱟ, ᱟᱨ ᱠᱚᱢᱚᱞ ᱫᱟᱫᱟ᱾ ᱢᱟ ᱛᱟᱦᱚᱞᱮ ᱡᱚᱛᱚ ᱠᱚ ᱢᱩᱪᱟᱹᱫ ᱨᱮ ᱡᱚᱦᱟᱨ᱾